ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱱᱚᱣᱟ ᱵᱷᱤᱰᱤᱭᱳ ᱨᱮ ᱢᱤᱫ ᱦᱚᱲ ᱥᱟᱞᱟᱜ ᱠᱩᱠᱞᱤᱧ ᱫᱚᱦᱚᱭᱟ᱾ ᱠᱩᱠᱞᱤ ᱢᱮᱱ ᱫᱚ ᱦᱟᱸᱜ, ᱱᱟᱣᱟ ᱯᱮᱲᱟ ᱱᱚᱣᱟ ᱫᱷᱟᱹᱨᱛᱤ ᱯᱩᱨᱤ ᱛᱮ ᱦᱮᱡ ᱮᱱ ᱛᱟᱭᱚᱢ ᱩᱱᱤ ᱦᱚᱲ ᱚᱠᱟ ᱞᱮᱠᱟᱭ ᱵᱩᱡᱷᱟᱹᱣᱮᱫᱼᱟᱭ ᱟᱨ ᱵᱟᱝ ᱪᱮᱫ ᱞᱮᱠᱟ ᱛᱟᱭ ᱮᱠᱥᱯᱤᱨᱤᱭᱮᱱᱥ, ᱚᱱᱟ ᱠᱟᱛᱷᱟ ᱱᱟᱥᱮᱱᱟᱜ ᱵᱚᱱ ᱠᱩᱞᱤ ᱧᱚᱜᱮᱭᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱩᱱᱠᱤᱱ ᱜᱮᱥᱴ ᱱᱚᱣᱟ ᱢᱮᱞᱟᱝᱠᱤ ᱪᱮᱛᱟᱱ ᱛᱮᱵᱚᱱ ᱦᱚᱦᱚ ᱟᱹᱠᱤᱱᱟ᱾ ᱛᱚ ᱱᱚᱜᱼᱚᱭ ᱱᱚᱣᱟ ᱢᱮᱞᱟᱝᱠᱤ ᱪᱮᱛᱟᱱ ᱛᱮ ᱜᱮᱥᱴ ᱱᱟᱥᱮᱱᱟᱜ ᱵᱤᱱ ᱦᱮᱡ ᱧᱚᱜᱚᱜᱼᱟ᱾ ᱮ ᱜᱚ, ᱦᱮᱸ᱾ ᱫᱮᱞᱟ ᱱᱚᱛᱮ ᱜᱮᱥᱴ ᱞᱮᱠᱟᱛᱮ ᱠᱟᱹᱴᱤᱡ ᱱᱚᱛᱮ ᱦᱤᱡᱩᱜ ᱵᱤᱱ᱾ ᱜᱮᱥᱴ? ᱧᱮᱧᱮᱞᱤᱭᱟᱹ ᱵᱚᱭᱦᱟ ᱢᱤᱥᱤ ᱠᱚ ᱠᱟᱹᱴᱤᱡ ᱠᱚ ᱠᱚᱭᱚᱜ ᱠᱟᱜᱼᱟ, ᱱᱚᱰᱮ ᱜᱮᱥᱴ ᱞᱮᱠᱟᱛᱮ ᱦᱤᱡᱩᱜ ᱵᱤᱱ᱾ ᱱᱚᱰᱮ ᱡᱚᱦᱟᱨ ᱧᱚᱜ ᱵᱤᱱ, ᱱᱚᱰᱮ ᱡᱚᱦᱟᱨ᱾ ᱡᱚᱦᱟᱨ ᱜᱮ ᱥᱟᱱᱟᱢ ᱠᱚ᱾ ᱦᱳᱭ, ᱡᱚᱦᱟᱨ ᱜᱮ, ᱤᱧ ᱦᱚᱸ ᱫᱩᱥᱨᱟᱹᱧ ᱡᱚᱦᱟᱨ ᱛᱚᱨᱟᱭᱟ᱾ ᱟᱫᱚ ᱱᱚᱰᱮ ᱫᱚ ᱦᱟᱸᱜ ᱪᱤᱭᱟᱹᱨ ᱠᱚᱫᱚ ᱵᱟᱹᱱᱩᱜᱼᱟ, ᱵᱩᱡᱷᱟᱹᱣ? ᱪᱮᱫ ᱮᱢ ᱦᱚᱦᱚᱣᱟᱫᱤᱧᱟ? ᱱᱚᱰᱮ ᱤᱧ ᱢᱟ ᱫᱟᱜ ᱤᱧ ᱯᱮᱨᱮᱡᱮᱫ ᱛᱟᱦᱮᱸᱫ ᱚᱱᱛᱮ᱾ ᱫᱟᱜ ᱮᱢ ᱯᱮᱨᱮᱡᱮᱫ ᱛᱟᱦᱮᱸᱫ, ᱱᱚᱰᱮ ᱜᱮᱥᱴ ᱞᱮᱠᱟᱛᱤᱧ ᱦᱚᱦᱚ ᱠᱟᱜ ᱢᱮᱭᱟ, ᱢᱤᱫ ᱜᱮᱥᱴ, ᱵᱩᱡᱷᱟᱹᱣ? ᱛᱤᱸᱜᱩ ᱨᱮᱜᱮ ᱱᱚᱣᱟ ᱫᱚ ᱦᱟᱸᱜ ᱫᱩᱲᱩᱵ ᱫᱚ ᱵᱟᱝ ᱜᱟᱱᱚᱜᱼᱟ᱾ ᱦᱳᱭ, ᱞᱟᱹᱭ ᱢᱮ᱾ ᱢᱟᱭᱠᱨᱳᱯᱷᱳᱱ ᱠᱚᱫᱚ ᱵᱟᱹᱱᱩᱜᱼᱟ, ᱱᱤᱝᱠᱟᱹ ᱜᱮ ᱦᱟᱸᱜ, ᱵᱩᱡᱷᱟᱹᱣ? ᱛᱚ ᱴᱟᱴᱠᱟ ᱜᱤᱧ ᱩᱭᱦᱟᱹᱨ ᱧᱟᱢ ᱠᱮᱜᱼᱟ, ᱠᱟᱹᱴᱤᱡ ᱠᱩᱞᱤ ᱧᱚᱜ ᱦᱩᱭᱩᱜ ᱜᱮᱭᱟ, ᱪᱮᱫᱟᱜ ᱥᱮ ᱟᱢ ᱫᱚ ᱦᱟᱸᱜ ᱱᱟᱥᱮᱱᱟᱜ ᱮᱠᱥᱯᱤᱨᱤᱭᱮᱱᱥ ᱠᱚᱢ ᱧᱟᱢ ᱠᱮᱜᱼᱟ᱾ ᱟᱨ ᱡᱟᱦᱟᱸᱭ ᱦᱚᱲ ᱠᱚ ᱦᱟᱸᱜ ᱠᱚ ᱧᱮᱞᱟ, ᱩᱱᱠᱩ ᱱᱟᱥᱮᱱᱟᱜ ᱠᱚ ᱵᱟᱲᱟᱭ ᱫᱟᱲᱮᱭᱟᱜᱼᱟ ᱱᱚᱣᱟ ᱵᱤᱥᱚᱭ ᱛᱮ᱾ ᱟᱪᱪᱷᱟ, ᱱᱟᱣᱟ ᱯᱮᱲᱟ, ᱟᱞᱟᱝ ᱴᱷᱮᱡ ᱢᱤᱫᱴᱮᱱ ᱱᱟᱣᱟ ᱯᱮᱲᱟ ᱦᱮᱱᱟᱭᱟ, ᱦᱮᱸ ᱥᱮ ᱵᱟᱝ? ᱢᱮᱱᱟᱭᱟ᱾ ᱵᱤᱴᱤ ᱜᱤᱫᱽᱨᱟᱹ, ᱦᱮᱸ? ᱦᱳᱭ᱾ ᱟᱪᱪᱷᱟ, ᱱᱩᱭ ᱡᱮ ᱱᱟᱣᱟ ᱯᱮᱲᱟᱭ ᱦᱮᱡ ᱮᱱ ᱛᱟᱭᱚᱢ, ᱦᱮᱸ? ᱩᱱᱤ ᱦᱚᱲ ᱢᱟ ᱨᱚᱲ ᱢᱟ ᱵᱟᱭ ᱨᱚᱲᱮᱜᱼᱟ᱾ ᱵᱟᱝᱟ᱾ ᱨᱚᱲ ᱢᱟ ᱵᱟᱭ ᱨᱚᱲᱮᱜᱼᱟ᱾ ᱨᱟᱜᱮᱜᱼᱟᱭ᱾ ᱨᱟᱜᱮᱜᱼᱟᱭ᱾ ᱛᱚᱵᱮ ᱫᱚ ᱩᱱᱤ ᱛᱤᱱᱨᱮ ᱨᱮᱸᱜᱮᱡ ᱮ ᱠᱟᱱᱟ, ᱛᱤᱱᱨᱮ ᱵᱤᱜ ᱠᱟᱱᱟᱭ, ᱛᱤᱱᱨᱮ ᱪᱮᱫ ᱪᱤᱠᱟᱹ ᱥᱟᱱᱟᱭᱮ ᱠᱟᱱᱟ, ᱟᱢ ᱩᱱᱤ ᱥᱟᱞᱟᱜ ᱮᱢ ᱨᱚᱯᱚᱲ ᱠᱟᱱᱟ ᱪᱤᱠᱟᱹᱛᱮ? ᱚᱱᱟ ᱤᱧ ᱟᱹᱰᱤ ᱢᱟᱨᱟᱝ ᱴᱮᱱᱥᱚᱱ ᱛᱤᱧ, ᱤᱧ ᱵᱚᱦᱚᱜ ᱚᱱᱟ ᱩᱭᱦᱟᱹᱨ ᱩᱭᱦᱟᱹᱨ ᱛᱮ ᱠᱷᱟᱨᱟᱯ ᱪᱟᱵᱟᱭᱮᱱ ᱛᱤᱧᱟ᱾ ᱟᱢ ᱫᱚ ᱚᱱᱟ ᱫᱚ ᱵᱟᱢ ᱴᱷᱤᱠᱟᱹ ᱫᱟᱲᱮᱭᱟᱜ ᱫᱚ, ᱦᱮᱸ? ᱟᱭᱳ ᱜᱮ ᱢᱤᱫ ᱦᱚᱲᱮ ᱴᱷᱤᱠᱟᱹ ᱫᱟᱲᱮᱭᱟᱜᱼᱟ᱾ ᱟᱭᱳ ᱜᱮ ᱥᱮ? ᱦᱳᱭ᱾ ᱢᱟᱱᱮ ᱟᱢᱮᱢ ᱴᱷᱤᱠᱟᱹᱭᱮᱫᱼᱟ ᱪᱤᱠᱟᱹᱛᱮ ᱩᱱᱤ ᱨᱮᱸᱜᱮᱡ ᱠᱮᱫᱟᱭ? ᱩᱱᱤ ᱢᱟ ᱞᱟᱹᱭᱮᱫᱼᱟᱭ, "ᱮᱭᱳ, ᱮᱭᱳ, ᱨᱮᱸᱜᱮᱡ ᱠᱤᱫᱤᱧᱟ", ᱵᱟᱭ ᱞᱟᱹᱭ ᱫᱟᱲᱮᱭᱟᱜ᱾ ᱚᱦᱚᱸᱜ᱾ ᱦᱮᱸ? ᱩᱦᱩᱸᱜ᱾ ᱛᱚᱵᱮᱢ ᱴᱷᱤᱠᱟᱹᱭᱮᱫᱼᱟ ᱪᱤᱠᱟᱹᱛᱮ? ᱨᱟᱜᱮᱫ ᱫᱚᱭ᱾ ᱟᱪᱪᱷᱟ, ᱨᱟᱜᱮᱜᱼᱟᱭ, ᱚᱱᱟ ᱠᱷᱟᱹᱛᱤᱨᱮᱢ ᱴᱷᱤᱠᱟᱹ ᱠᱮᱫᱮᱭᱟ᱾ ᱟᱪᱪᱷᱟ, ᱤᱧ ᱢᱟ ᱤᱥᱠᱩᱞ ᱵᱟᱝ ᱪᱟᱞᱟᱜ ᱵᱟᱠᱷᱨᱟ ᱦᱚᱸᱧ ᱨᱟᱜᱮᱜᱼᱟ, ᱞᱟᱹᱰᱩ ᱵᱟᱠᱚ ᱤᱢᱟᱹᱧ ᱨᱮᱦᱚᱸ ᱚᱱᱟ ᱵᱟᱠᱷᱨᱟ ᱦᱚᱸᱧ ᱨᱟᱜᱟ, ᱟᱨ ᱯᱩᱭᱥᱟᱹ ᱡᱩᱫᱤᱧ ᱧᱟᱢ ᱠᱟᱜᱼᱟ, ᱠᱚᱭ ᱨᱩᱣᱟᱹᱲᱤᱧᱟ ᱠᱚ, ᱚᱱᱟ ᱵᱟᱠᱷᱨᱟ ᱦᱚᱸᱧ ᱨᱟᱜᱟ, ᱟᱨ ᱡᱩᱫᱤ ᱢᱤᱫ ᱥᱮᱱ ᱠᱚ ᱵᱷᱮᱡᱟᱧ ᱠᱟᱱᱟ, ᱵᱟᱹᱧ ᱥᱮᱱᱚᱜᱼᱟ, ᱫᱟᱞᱤᱧᱟ ᱠᱚ, ᱚᱱᱟ ᱵᱟᱠᱷᱨᱟ ᱦᱚᱸᱧ ᱨᱟᱜᱟ᱾ ᱟᱹᱰᱤᱜᱟᱱ ᱡᱤᱱᱤᱥ ᱤᱫᱤ ᱠᱟᱛᱮᱧ ᱨᱟᱜᱟ, ᱢᱮᱱᱠᱷᱟᱱ ᱩᱱᱤ ᱪᱮᱫ ᱠᱷᱟᱹᱛᱤᱨᱮ ᱨᱟᱜᱮᱜᱼᱟ, ᱟᱢ ᱪᱤᱠᱟᱹᱛᱮᱢ ᱴᱷᱤᱠᱟᱹᱭᱮᱜᱼᱟ? ᱪᱤᱠᱟᱹᱛᱮ? ᱩᱱᱤ ᱫᱚ ᱤᱥᱠᱩᱞ ᱦᱚᱸ ᱵᱟᱭ ᱪᱟᱞᱟᱜ ᱠᱟᱱᱟ, ᱥᱮ ᱚᱠᱚᱭᱟᱜ ᱞᱟᱹᱰᱩ ᱠᱚᱦᱚᱸ ᱵᱟᱭ ᱠᱩᱢᱵᱽᱲᱩᱭᱮᱜᱼᱟ᱾ ᱦᱳᱭ, ᱦᱳᱭ, ᱦᱳᱭ᱾ ᱟᱨ ᱢᱟᱱᱮ ᱚᱠᱟ ᱞᱟᱹᱰᱩ ᱪᱮᱫ ᱠᱟᱱᱟ, ᱚᱱᱟ ᱦᱚᱸ ᱦᱟᱸᱜ ᱵᱟᱭ ᱵᱟᱲᱟᱭᱟ᱾ ᱟᱪᱪᱷᱟ᱾ ᱪᱮᱫ ᱛᱮᱫ ᱦᱚᱸ ᱵᱟᱭ ᱵᱟᱲᱟᱭᱟ᱾ ᱦᱳᱭ᱾ ᱛᱚ ᱚᱱᱟ ᱛᱮᱜᱤᱧ ᱴᱷᱤᱠᱟᱹᱭᱮᱫ ᱛᱟᱭᱟ ᱩᱱᱤ ᱫᱚ᱾ ᱩᱱᱤ ᱫᱚ ᱛᱚᱵᱮ ᱢᱤᱫᱴᱟᱝ ᱜᱮ᱾ ᱢᱤᱫᱴᱟᱝ ᱠᱟᱨᱚᱱ ᱠᱷᱟᱹᱛᱤᱨ ᱜᱮ ᱨᱟᱜᱟᱭ᱾ ᱨᱟᱜᱟᱭ᱾ ᱩᱱᱤ ᱫᱚ ᱨᱮᱸᱜᱮᱡ ᱠᱷᱟᱹᱛᱤᱨ ᱜᱮ᱾ ᱦᱮᱸ? ᱦᱳᱭ᱾ ᱟᱪᱪᱷᱟ, ᱟᱯᱮ ᱨᱮᱸᱜᱮᱡ ᱠᱷᱟᱹᱛᱤᱨᱮᱢ ᱞᱟᱹᱭ ᱠᱮᱜᱼᱟ, ᱨᱟᱜ ᱠᱮᱜᱼᱟ᱾ ᱟᱪᱪᱷᱟ, ᱡᱚᱢ ᱵᱤ ᱛᱟᱭᱚᱢ ᱦᱚᱸ ᱩᱱᱤ ᱨᱟᱜᱮᱜᱼᱟᱭ, ᱛᱚᱵᱮ ᱪᱮᱫ ᱠᱷᱟᱹᱛᱤᱨᱮ ᱨᱟᱜᱮᱜᱼᱟ? ᱚᱱᱟ ᱫᱚ ᱮᱠᱞᱟ ᱮᱠᱞᱟ ᱠᱚ ᱵᱩᱡᱷᱟᱹᱣᱟ ᱯᱟᱪᱮ᱾ ᱚᱦᱚ, ᱟᱡᱟᱜ ᱢᱚᱱᱮᱨ ᱠᱟᱛᱷᱟ᱾ ᱦᱳᱭ, ᱦᱳᱭ᱾ ᱟᱪᱪᱷᱟ, ᱟᱪᱪᱷᱟ, ᱱᱤᱛᱚᱜ ᱛᱚᱵᱮ ᱛᱚ ᱢᱤᱫᱴᱟᱝ ᱠᱟᱛᱷᱟ ᱵᱚᱱ ᱠᱞᱤᱭᱟᱨ ᱮᱱᱟ, ᱩᱱᱤ ᱫᱚ ᱨᱟᱜ ᱢᱟᱱᱮ ᱫᱚ ᱦᱟᱸᱜ ᱨᱮᱸᱜᱮᱡ᱾ ᱦᱳᱭ᱾ ᱦᱮᱸ? ᱟᱪᱪᱷᱟ, ᱱᱤᱛᱚᱜ ᱢᱟᱲᱟᱝ ᱢᱟ ᱮᱠᱞᱟᱢ ᱛᱟᱦᱮᱸ ᱠᱟᱱᱟ᱾ ᱦᱮᱸ? ᱯᱩᱨᱟᱹ ᱢᱟᱲᱟᱝ ᱢᱟ ᱦᱟᱸᱜ ᱰᱟᱺᱜᱩᱣᱟᱹ᱾ ᱦᱳᱭ᱾ ᱤᱱᱟᱹ ᱛᱟᱭᱚᱢ ᱦᱟᱸᱜ ᱞᱟᱝ ᱵᱟᱨ ᱦᱚᱲ ᱱᱟ ᱟᱞᱟᱝ᱾ ᱦᱳᱭ᱾ ᱱᱤᱛᱚᱜ ᱵᱟᱨ ᱦᱚᱲ ᱠᱷᱚᱡ ᱯᱮ ᱦᱚᱲ᱾ ᱱᱤᱛᱚᱜ ᱫᱚ ᱤᱧ ᱢᱟ ᱦᱟᱸᱜ ᱡᱟᱦᱟᱸ ᱥᱮᱫ ᱠᱟᱹᱢᱤ ᱠᱚᱧ ᱥᱮᱱᱚᱜ ᱠᱟᱱᱟ, ᱛᱚ ᱟᱹᱵᱤᱱ ᱵᱟᱨ ᱦᱚᱲ ᱵᱤᱱ ᱥᱟᱨᱮᱡᱚᱜ ᱠᱟᱱᱟ᱾ ᱦᱳᱭ᱾ ᱦᱮᱸ? ᱱᱤᱛᱚᱜ ᱛᱤᱱᱟᱹᱜ ᱮᱠᱞᱟᱢ ᱵᱩᱡᱷᱟᱹᱣᱮᱜᱼᱟ ᱢᱟᱲᱟᱝ ᱛᱩᱞᱚᱱᱟ ᱨᱮ? ᱱᱤᱛᱚᱜ ᱫᱚ ᱮᱠᱞᱟ ᱵᱟᱹᱧ ᱵᱩᱡᱷᱟᱹᱣᱮᱜᱼᱟ, ᱢᱟᱲᱟᱝ ᱫᱚᱧ ᱵᱩᱡᱷᱟᱹᱣᱮᱫ ᱜᱮ ᱛᱟᱦᱮᱸᱫ᱾ ᱢᱟᱲᱟᱝ ᱫᱚᱢ ᱵᱩᱡᱷᱟᱹᱣᱮᱫ ᱛᱟᱦᱮᱸᱫ᱾ ᱦᱳᱭ᱾ ᱢᱟᱲᱟᱝ ᱡᱟᱦᱟᱸ ᱥᱮᱫ ᱤᱧ ᱮᱠᱞᱟ ᱠᱚ ᱯᱨᱳᱜᱨᱟᱢ ᱠᱚᱧ ᱥᱮᱱᱚᱜ ᱠᱟᱱᱟ, ᱮᱠᱞᱟᱢ ᱛᱟᱦᱮᱱ ᱠᱟᱱ ᱛᱟᱦᱮᱸᱫ᱾ ᱡᱮ ᱱᱤᱛᱚᱜ ᱫᱚ? ᱱᱤᱛᱚᱜ ᱫᱚ ᱨᱟᱹᱥᱠᱟᱹ ᱜᱤᱧ ᱵᱩᱡᱷᱟᱹᱣᱮᱜᱼᱟ ᱮᱠᱞᱟ ᱱᱤᱛ ᱫᱚ ᱵᱟᱨ ᱦᱚᱲ ᱵᱤᱱ ᱛᱟᱦᱮᱱ ᱠᱟᱱᱟ᱾ ᱦᱳᱭ᱾ ᱦᱮᱸ? ᱦᱳᱭ, ᱵᱟᱨ ᱦᱚᱲ ᱵᱤᱱ ᱛᱟᱦᱮᱱ ᱠᱟᱱᱟ, ᱢᱮᱱᱠᱷᱟᱱ ᱩᱱᱤ ᱢᱟ ᱡᱟᱦᱟᱱᱟᱜ ᱮᱢ ᱵᱷᱮᱡᱟᱭᱟ ᱵᱟᱭ ᱪᱷᱩᱴᱟᱹᱜᱼᱟ, ᱠᱩᱞᱤ ᱨᱮᱦᱚᱸᱢ ᱵᱟᱭ ᱨᱚᱲᱟ᱾ ᱟᱢᱮᱢ ᱪᱤᱠᱟᱹᱛᱮ ᱵᱮᱥᱮᱢ ᱵᱩᱡᱷᱟᱹᱣᱮᱜᱼᱟ? ᱪᱤᱠᱟᱹᱛᱮ ᱥᱮ ᱢᱟᱲᱟᱝ ᱫᱚ ᱮᱠᱞᱟ ᱜᱤᱧ ᱛᱟᱦᱮᱸ ᱠᱟᱱ ᱛᱟᱦᱮᱸᱫ, ᱟᱢ ᱢᱟ ᱦᱟᱱᱛᱮ ᱱᱟᱛᱮᱢ ᱪᱟᱞᱟᱜᱼᱟ, ᱟᱢᱟᱜ ᱢᱟ ᱫᱮᱠᱷᱟ ᱜᱮ ᱵᱟᱹᱱᱩᱜᱼᱟ᱾ ᱛᱚ ᱱᱤᱛᱚᱜ ᱫᱚᱞᱤᱧ ᱵᱟᱨ ᱦᱚᱲ ᱠᱟᱱᱟ ᱥᱮ, ᱱᱤᱛᱚᱜ ᱫᱚ ᱜᱟᱛᱮ ᱢᱤᱫᱴᱤᱡ ᱤᱧ ᱧᱟᱢ ᱟᱠᱟᱱᱟ, ᱚᱱᱟᱛᱮ ᱨᱟᱹᱥᱠᱟᱹ ᱧᱚᱜ ᱤᱧ ᱵᱩᱡᱷᱟᱹᱣᱮᱫᱼᱟ᱾ ᱟᱨ ᱟᱢᱟᱜ ᱨᱚᱲᱮ ᱵᱩᱡᱷᱟᱹᱣᱮᱫᱼᱟ? ᱵᱩᱡᱷᱟᱹᱣ ᱢᱟ ᱚᱱᱠᱟ ᱵᱟᱭ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱤᱧ ᱫᱚ ᱵᱩᱡᱷᱟᱹᱣᱮᱫ ᱞᱮᱠᱟᱧ ᱵᱩᱡᱷᱟᱹᱣᱮᱫᱼᱟ᱾ ᱟᱪᱪᱷᱟ, ᱟᱪᱪᱷᱟ, ᱵᱩᱡᱷᱟᱹᱣᱮᱫ ᱞᱮᱠᱟᱢ ᱵᱩᱡᱷᱟᱹᱣᱮᱫ ᱠᱷᱟᱹᱛᱤᱨᱮᱢ ᱨᱚᱲ ᱤᱫᱤᱭᱟᱭ ᱠᱟᱱᱟ᱾ ᱡᱟᱦᱟᱱᱟᱜ ᱜᱮ ᱵᱟᱝ? ᱡᱟᱦᱟᱱᱟᱜ ᱜᱤᱧ ᱨᱚᱲ ᱤᱫᱤᱭᱟᱭ ᱢᱟᱱᱮ ᱡᱟᱦᱟᱱᱟᱜ ᱠᱚᱜᱮᱢ ᱨᱚᱲ ᱤᱫᱤᱭᱟᱭ᱾ ᱛᱟᱞᱟ ᱨᱮᱦᱚᱸᱭ ᱞᱟᱸᱫᱟ ᱵᱟᱲᱟ ᱜᱚᱫ ᱟᱹᱧ ᱫᱚ᱾ ᱠᱩᱠᱢᱩ ᱠᱟᱛᱮ ᱞᱟᱸᱫᱟᱭᱤᱧᱟᱹ᱾ ᱱᱚᱝᱠᱟ ᱱᱚᱝᱠᱟ ᱵᱟᱝ? ᱠᱟᱹᱴᱤᱡ ᱵᱟᱞᱮ ᱜᱤᱫᱽᱨᱟᱹ ᱞᱟᱸᱫᱟ ᱢᱟ ᱟᱹᱰᱤ ᱠᱤᱭᱩᱴ ᱠᱤᱭᱩᱴ ᱞᱟᱸᱫᱟ᱾ ᱡᱟᱹᱯᱤᱫ ᱟᱛᱮ ᱠᱚ ᱱᱚᱜᱼᱚ ᱱᱚᱝᱠᱟᱭ ᱞᱟᱸᱫᱟᱭᱟ᱾ ᱞᱟᱸᱫᱟ ᱜᱚᱫᱟ ᱠᱚ, ᱢᱚᱡᱟ ᱜᱮᱢ ᱧᱮᱞ ᱠᱚᱣᱟ᱾ ᱟᱪᱪᱷᱟ, ᱛᱚᱵᱮ ᱱᱚᱜᱼᱚ ᱱᱚᱝᱠᱟ ᱠᱟᱛᱷᱟ᱾ ᱛᱚ ᱵᱟᱲᱟᱭᱮᱱᱟ ᱡᱤᱱᱤᱥᱴᱟ, ᱢᱤᱫᱴᱟᱝ ᱠᱟᱛᱷᱟ ᱱᱚᱰᱮ ᱠᱷᱚᱡ ᱵᱚᱱ ᱠᱞᱤᱭᱟᱨ ᱮᱱᱟ᱾ ᱛᱚᱵᱮ ᱱᱟᱣᱟ ᱯᱮᱲᱟ ᱠᱚ ᱦᱮᱡ ᱮᱱ ᱛᱟᱭᱚᱢ ᱢᱤᱫ ᱥᱮᱱᱛᱮ ᱢᱤᱫᱴᱟᱝ ᱨᱟᱹᱥᱠᱟᱹ ᱦᱚᱸ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱟᱹᱰᱤ ᱨᱟᱹᱥᱠᱟᱹ ᱵᱩᱡᱷᱟᱹᱜᱼᱟ᱾ ᱪᱮᱫᱟᱜ ᱥᱮ ᱩᱱᱠᱩ ᱫᱚ ᱡᱚᱛᱚᱱᱟᱜ ᱡᱤᱱᱤᱥ ᱜᱮ ᱠᱟᱹᱴᱤᱡ ᱠᱟᱹᱴᱤᱡ ᱛᱟᱠᱚᱣᱟ, ᱵᱟᱞᱮ, ᱢᱟᱱᱮ ᱛᱤ ᱠᱚ ᱠᱟᱹᱴᱩᱵ ᱠᱚ ᱠᱟᱹᱴᱤᱡ ᱠᱟᱹᱴᱤᱡ, ᱢᱩ ᱠᱚ ᱢᱮᱫᱦᱟ ᱠᱚ ᱠᱟᱹᱴᱤᱡ ᱦᱩᱰᱤᱧ, ᱯᱩᱨᱟᱹ ᱵᱟᱞᱮ, ᱪᱮᱫ ᱦᱚᱸ ᱵᱟᱠᱚ ᱵᱟᱲᱟᱭᱟ᱾ ᱢᱮᱫ ᱠᱚ ᱱᱚᱝᱠᱟ ᱠᱚ ᱠᱚᱭᱚᱜ ᱵᱟᱲᱟᱭᱟ, ᱠᱟᱹᱴᱩᱵ ᱠᱚᱠᱚ ᱱᱚᱝᱠᱟ ᱵᱟᱲᱟᱭᱟ᱾ ᱢᱟᱱᱮ ᱤᱢᱟᱡᱤᱱ ᱛᱟᱵᱚᱱ ᱯᱮ ᱥᱟᱱᱟᱢ ᱠᱚ, ᱟᱵᱚ ᱦᱚᱸ ᱢᱤᱫ ᱫᱤᱱ ᱚᱠᱛᱚ ᱛᱟᱦᱮᱸ ᱠᱟᱱᱟ, ᱟᱵᱚ ᱦᱚᱸ ᱛᱚᱵᱮ ᱵᱟᱞᱮ ᱵᱚᱱ ᱛᱟᱦᱮᱸ ᱠᱟᱱᱟ᱾ ᱦᱮᱸ, ᱟᱵᱚ ᱦᱚᱸ ᱵᱟᱞᱮ ᱵᱚᱱ ᱛᱟᱦᱮᱸ ᱠᱟᱱᱟ᱾ ᱟᱵᱚ ᱦᱚᱸ ᱟᱵᱚᱨᱮᱱ ᱟᱭᱳᱣᱟᱜ ᱠᱚᱞᱮ ᱨᱮ ᱱᱚᱝᱠᱟ ᱠᱚ ᱦᱚᱵᱚᱨ ᱵᱟᱲᱟᱭᱮᱫ ᱵᱚᱱ ᱛᱟᱦᱮᱸᱫ᱾ ᱦᱮᱸ, ᱛᱚᱵᱮ ᱡᱚᱠᱷᱚᱱ ᱚᱱᱟ ᱠᱚᱞᱮ ᱨᱮ ᱦᱚᱵᱚᱨ ᱵᱟᱲᱟᱭᱮᱫ ᱵᱚᱱ ᱛᱟᱦᱮᱸᱫ ᱟᱠᱚ, ᱵᱟᱞᱮ ᱠᱷᱚᱡ ᱠᱚ ᱢᱟᱨᱟᱝ ᱠᱟᱜ ᱵᱚᱱᱟ ᱱᱩᱱ ᱢᱟᱨᱟᱝ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ᱾ ᱱᱤᱛᱚᱜ ᱡᱩᱫᱤ ᱠᱚᱲᱟ ᱜᱤᱫᱽᱨᱟᱹ ᱠᱚ ᱟᱭᱳ ᱵᱟᱵᱟᱣᱟᱜ ᱠᱟᱛᱷᱟ ᱵᱟᱝ ᱟᱸᱡᱚᱢ ᱠᱟᱛᱮᱫ ᱟᱨ ᱵᱟᱝ ᱟᱭᱳ ᱵᱟᱵᱟ ᱦᱟᱲᱟᱢ ᱵᱩᱲᱦᱤ ᱚᱠᱛᱚ ᱟᱵᱚ ᱵᱚᱱ ᱫᱟᱞ ᱛᱚᱞ ᱠᱚᱣᱟ, ᱛᱤᱱᱟᱹᱜ ᱵᱮᱥ ᱱᱚᱣᱟ ᱫᱚ? ᱠᱷᱟᱨᱟᱯ ᱜᱮᱭᱟ᱾ ᱦᱮᱸ, ᱪᱮᱫᱟᱜ ᱥᱮ ᱟᱵᱚ ᱦᱚᱸ ᱵᱮᱠᱮᱞ ᱵᱮᱠᱮᱞ ᱠᱷᱚᱡ ᱠᱚ ᱦᱟᱨᱟ ᱠᱮᱫ ᱵᱚᱱᱟ᱾ ᱦᱮᱸ, ᱛᱤᱱᱟᱹᱜ ᱵᱟᱞᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱵᱚ ᱟᱯᱟᱛᱮᱱ ᱮᱸᱜᱟᱛᱮᱱ ᱛᱟᱭᱚᱢ ᱦᱟᱸᱜ ᱵᱚᱱ ᱴᱷᱤᱠᱟᱹᱭᱮᱫᱼᱟ᱾ ᱠᱩᱲᱤ ᱜᱤᱫᱽᱨᱟᱹ ᱠᱚᱦᱚᱸ ᱡᱚᱠᱷᱚᱱ ᱵᱟᱞᱮ ᱠᱷᱚᱡ ᱠᱚ ᱦᱟᱨᱟᱭᱮᱫ ᱠᱚᱣᱟ, ᱤᱱᱟᱹ ᱛᱟᱭᱚᱢ ᱡᱚᱠᱷᱚᱱ ᱟᱵᱚ ᱢᱟᱱᱮ ᱟᱭᱳ ᱠᱚ ᱵᱟᱝ ᱞᱟᱹᱭ ᱠᱟᱛᱮ, ᱵᱟᱵᱟ ᱠᱚ ᱵᱟᱝ ᱞᱟᱹᱭ ᱠᱟᱛᱮ ᱢᱚᱱ ᱤᱪᱪᱷᱟᱹ ᱵᱚᱱ ᱡᱟᱶᱟᱭ ᱜᱤᱰᱤᱜ ᱠᱟᱱᱟ᱾ ᱦᱮᱸ, ᱩᱱ ᱡᱚᱠᱷᱟ, ᱩᱱ ᱡᱚᱠᱷᱟᱜ ᱚᱠᱟ ᱞᱮᱠᱟ ᱥᱤᱪᱩᱭᱮᱥᱚᱱᱚᱜ ᱠᱟᱱᱟ ᱟᱭᱳ ᱵᱟᱵᱟ, ᱢᱟᱱᱮ ᱵᱮᱠᱮᱞ ᱵᱮᱠᱮᱞ ᱠᱷᱚᱡ ᱠᱚ ᱦᱟᱨᱟ ᱵᱩᱨᱩ ᱠᱟᱜ ᱵᱚᱱᱟ, ᱢᱮᱱᱠᱷᱟᱱ ᱩᱱᱠᱩᱣᱟᱜ ᱠᱟᱛᱷᱟ ᱵᱟᱵᱚᱱ ᱟᱸᱡᱚᱢ ᱞᱮᱫᱟ᱾ ᱦᱳᱭ᱾ ᱠᱚᱢ ᱥᱮ ᱠᱚᱢ ᱞᱟᱹᱭ ᱠᱟᱛᱮ ᱡᱟᱶᱟᱭᱚᱜ ᱯᱮ, ᱚᱱᱟ ᱦᱚᱸ ᱢᱤᱫ ᱥᱮᱱ ᱛᱮ ᱴᱷᱤᱠ ᱜᱮᱭᱟ᱾ ᱱᱚᱜᱼᱚᱭ ᱡᱮ ᱩᱠᱩ ᱠᱩᱢᱵᱽᱲᱩ ᱵᱚᱱ ᱡᱟᱶᱟᱭᱚᱜ ᱠᱟᱱᱟ ᱟᱨ ᱵᱟᱝ ᱠᱟᱛᱷᱟ ᱵᱟᱝ ᱟᱸᱡᱚᱢ ᱠᱟᱛᱮ ᱮᱴᱟᱜ ᱡᱟᱹᱛ ᱠᱚᱨᱮ ᱵᱚᱱ ᱡᱟᱶᱟᱭᱚᱜ ᱠᱟᱱᱟ, ᱱᱚᱣᱟ ᱫᱚ ᱛᱤᱱᱟᱹᱜ ᱵᱮᱥ ᱠᱟᱛᱷᱟ? ᱟᱹᱰᱤ ᱵᱟᱹᱲᱤᱡ᱾ ᱟᱹᱰᱤ ᱠᱷᱟᱨᱟᱯ ᱠᱚ, ᱟᱭᱳ ᱵᱟᱵᱟ ᱜᱮ ᱠᱚᱥᱴᱚ ᱫᱚᱠᱚ ᱵᱩᱡᱷᱟᱹᱣᱮᱫᱼᱟ, ᱥᱮ ᱵᱟᱝ? ᱡᱮᱦᱮᱛᱩ ᱩᱱᱠᱩ ᱵᱮᱠᱮᱞ ᱵᱮᱠᱮᱞ ᱠᱷᱚᱡ ᱠᱚ ᱦᱟᱨᱟ ᱵᱩᱨᱩ ᱞᱮᱫ ᱵᱚᱱᱟ, ᱚᱱᱟ ᱠᱷᱟᱹᱛᱤᱨ ᱞᱟᱹᱭᱟᱠᱚ ᱦᱟᱲᱟᱢ ᱵᱩᱲᱦᱤ ᱠᱚ, ᱦᱟᱲᱟᱢ ᱵᱩᱲᱦᱤ ᱠᱚᱠᱚ ᱞᱟᱹᱭᱟ, "ᱮ ᱵᱟᱹᱵᱩ, ᱜᱤᱫᱽᱨᱟᱹ ᱟᱯᱟᱛᱚᱜ ᱢᱮ, ᱛᱚᱵᱮᱢ ᱴᱷᱤᱠᱟᱹᱭᱟ ᱜᱤᱫᱽᱨᱟᱹ ᱦᱟᱨᱟ ᱫᱚ ᱛᱤᱱᱟᱹᱜ ᱠᱚᱥᱴᱚ ᱠᱟᱱᱟ᱾ ᱮ ᱵᱤᱴᱤ, ᱜᱤᱫᱽᱨᱟᱹ ᱮᱸᱜᱟᱛᱚᱜ ᱢᱮ ᱦᱟᱸᱜ ᱮᱢ ᱴᱷᱤᱠᱟᱹᱭᱟ ᱛᱚᱵᱮ, ᱢᱟᱱᱮ ᱜᱤᱫᱽᱨᱟᱹ ᱦᱟᱨᱟ ᱫᱚ ᱛᱤᱱᱟᱹᱜ ᱠᱚᱥᱴᱚ ᱠᱟᱱᱟ᱾" ᱠᱚᱲᱟ ᱠᱚ ᱠᱩᱲᱤ ᱠᱚ ᱚᱱᱠᱟ ᱠᱚ ᱞᱟᱸᱫᱟ ᱟᱠᱚᱣᱟ ᱦᱟᱲᱟᱢ ᱵᱩᱲᱦᱤ ᱠᱚ᱾ ᱮᱠᱪᱩᱭᱮᱞᱤ ᱱᱚᱣᱟ ᱫᱚ ᱥᱟᱹᱨᱤ ᱠᱟᱛᱷᱟ ᱜᱮ᱾ ᱟᱯᱟᱛᱮᱱ ᱮᱸᱜᱟᱛᱮᱱ ᱛᱟᱭᱚᱢ ᱜᱮᱢ ᱴᱷᱤᱠᱟᱹ ᱫᱟᱲᱮᱭᱟᱜᱼᱟ ᱢᱤᱫᱴᱟᱝ ᱵᱟᱞᱮ ᱜᱤᱫᱽᱨᱟᱹ ᱦᱟᱨᱟ ᱫᱚ ᱛᱤᱱᱟᱹᱜ ᱠᱚᱥᱴᱚᱣᱟ᱾ ᱩᱱᱤ ᱪᱮᱫ ᱦᱚᱸ ᱵᱟᱭ ᱵᱟᱲᱟᱭᱟ, ᱢᱮᱫ ᱦᱚᱸ ᱵᱟᱭ ᱠᱚᱭᱚᱜ ᱫᱟᱲᱮᱭᱟᱜ ᱠᱟᱱᱟ᱾ ᱩᱱᱤ ᱡᱚᱢᱟᱜ ᱮᱢᱟᱭ ᱢᱮ ᱴᱷᱤᱠ ᱴᱟᱭᱤᱢ ᱨᱮ᱾ ᱩᱱᱤ ᱟᱨᱦᱚᱸ ᱟᱹᱰᱤ ᱤᱢᱯᱚᱨᱴᱮᱱᱴ ᱠᱟᱛᱷᱟᱧ ᱩᱭᱦᱟᱹᱨ ᱧᱟᱢ ᱠᱮᱫᱟ᱾ ᱥᱟᱹᱨᱤ ᱥᱟᱹᱨᱤᱢ ᱞᱟᱹᱭᱟ᱾ ᱦᱮᱸ᱾ ᱱᱤᱛᱚᱜ ᱫᱷᱟᱹᱵᱤᱡ ᱱᱚᱜᱼᱚᱭ ᱦᱟᱸᱜ ᱟᱞᱟᱝ 7 ᱫᱤᱱ ᱜᱟᱱ ᱞᱟᱝ ᱦᱩᱭᱩᱜ ᱠᱟᱱᱟ᱾ ᱦᱳᱭ᱾ ᱱᱟᱣᱟ ᱯᱮᱲᱟ ᱦᱮᱡ ᱠᱟᱛᱮ᱾ ᱦᱳᱭ᱾ ᱛᱤᱱ ᱫᱷᱟᱣ ᱤᱡ ᱠᱟᱜ ᱢᱮ? ᱤᱡ? ᱦᱳᱭ᱾ ᱦᱤᱥᱟᱹᱵ ᱛᱮ ᱵᱟᱢ ᱞᱟᱹᱭ ᱫᱟᱲᱮᱭᱟᱜᱼᱟ᱾ ᱦᱤᱥᱟᱹᱵ ᱛᱮᱦᱚᱸ ᱵᱟᱢ ᱪᱟᱵᱟ ᱫᱟᱲᱮᱭᱟᱜᱼᱟ᱾ ᱢᱟᱱᱮ ᱩᱱᱟᱹᱜ ᱫᱷᱟᱣ? ᱟᱹᱰᱤ ᱫᱮᱠᱷᱟ᱾ ᱦᱚᱵᱚᱨ ᱠᱚᱨᱮ ᱜᱮ ᱥᱮ? ᱱᱚᱝᱠᱟᱢ ᱦᱚᱵᱚᱨ ᱠᱮ, ᱯᱚᱨ ᱯᱚᱴ ᱯᱚᱴ᱾ ᱦᱮᱸ? ᱤᱡ ᱜᱚᱫ ᱠᱟᱜᱼᱟᱭ, ᱦᱳᱭ᱾ ᱢᱟᱱᱮ ᱪᱮᱫ ᱜᱮᱨᱮᱱᱴᱤ ᱵᱟᱹᱱᱩᱜ, ᱩᱱᱤ ᱞᱟᱹᱭ ᱦᱚᱸ ᱵᱟᱭ ᱞᱩᱜᱽᱲᱤ ᱠᱚᱨᱮ ᱦᱚᱸ ᱤᱡᱟ᱾ ᱜᱮᱨᱮᱱᱴᱤ ᱵᱟᱹᱱᱩᱜᱼᱟ, ᱩᱱᱤᱢ ᱫᱟᱞᱮᱭᱟ ᱥᱮᱢ ᱛᱚᱞᱮᱭᱟ, ᱪᱮᱫᱟᱜ ᱮᱢ ᱤᱡ ᱮᱢ ᱢᱟᱱᱟ? ᱵᱷᱩᱞᱟᱹᱣ ᱵᱷᱩᱞᱟᱹᱣ ᱛᱮᱦᱚᱸ ᱤᱡ ᱟᱢᱟ᱾ ᱪᱮᱫ ᱦᱚᱸ ᱵᱟᱝᱟ᱾ ᱢᱮᱱᱠᱷᱟᱱ ᱤᱧ ᱫᱚ ᱦᱟᱸᱜ, ᱤᱧᱟᱹᱜ ᱦᱚᱵᱚᱨ ᱵᱤᱫᱟᱹᱞ ᱨᱮᱫᱚ ᱦᱟᱸᱜ ᱵᱟᱭ ᱤᱡ ᱠᱟᱱᱟ, ᱢᱮᱱᱠᱷᱟᱱ ᱫᱟᱜ ᱠᱟᱣᱫᱤᱧᱟᱭ, ᱯᱩᱨᱟᱹᱭ ᱞᱚᱦᱚᱫ ᱪᱟᱵᱟ ᱠᱤᱫᱤᱧᱟᱭ, ᱢᱤᱫ ᱫᱤᱱ ᱢᱟ ᱯᱩᱨᱟᱹᱭ ᱞᱚᱦᱚᱫ ᱪᱟᱵᱟ ᱠᱤᱫᱤᱧᱟᱭ᱾ ᱠᱟᱛᱷᱟ ᱫᱚ ᱦᱩᱭᱩᱜ ᱠᱟᱱᱟ ᱚᱱᱟ, ᱛᱚ ᱟᱵᱚ ᱡᱚᱠᱷᱚᱱ ᱢᱟᱲᱟᱝ ᱫᱚ ᱤᱡ ᱠᱚ ᱡᱚᱨᱮᱭᱟ ᱠᱚ ᱧᱮᱞ ᱛᱮᱵᱚᱱ ᱦᱤᱨᱠᱟᱹᱜ ᱠᱟᱱ ᱛᱟᱦᱮᱸᱫ᱾ ᱦᱳᱭ᱾ ᱜᱤᱫᱽᱨᱟᱹ ᱮᱸᱜᱟᱛ ᱟᱯᱟᱛᱮᱱ ᱛᱟᱭᱚᱢ ᱫᱚ ᱚᱱᱟ ᱠᱚᱫᱚ ᱦᱤᱲᱤᱧ ᱪᱟᱵᱟᱭᱟ᱾ ᱱᱩᱭᱟᱜ ᱢᱮᱫᱦᱟ ᱠᱚᱭᱚᱜ ᱠᱟᱛᱮᱫ ᱜᱮ ᱚᱱᱟ ᱠᱚᱫᱚ ᱦᱤᱲᱤᱧ ᱪᱟᱵᱟᱭᱟ, ᱥᱮ ᱵᱟᱝᱟ? ᱦᱳᱭ᱾ ᱩᱱᱟᱹᱜ ᱠᱤᱭᱩᱴ ᱠᱚ ᱧᱮᱞᱚᱜᱼᱟ, ᱩᱱᱟᱹᱜ ᱪᱮᱦᱨᱟ ᱠᱚ ᱧᱮᱞᱚᱜᱼᱟ ᱵᱟᱞᱮ ᱜᱤᱫᱽᱨᱟᱹ᱾ ᱠᱟᱹᱴᱤᱡ ᱠᱟᱹᱴᱤᱡ ᱛᱤ ᱛᱟᱠᱚ, ᱡᱟᱸᱜᱟ ᱛᱟᱠᱚ, ᱠᱟᱹᱴᱤᱡ ᱠᱟᱹᱴᱤᱡ ᱢᱮᱫᱦᱟ, ᱢᱩ ᱠᱚ, ᱚᱱᱟ ᱠᱷᱟᱹᱛᱤᱨ ᱚᱱᱟ ᱠᱚᱫᱚᱢ ᱦᱤᱲᱤᱧ ᱪᱟᱵᱟᱭᱟ᱾ ᱦᱳᱭ᱾ ᱛᱚ ᱮᱠᱪᱩᱭᱮᱞᱤ ᱵᱟᱰᱟᱭᱮᱱᱟ ᱛᱚᱵᱮ ᱤᱡ ᱡᱚᱨᱮᱭᱟ ᱠᱚᱫᱚ ᱚᱱᱟ ᱫᱚ ᱠᱚᱢᱚᱱ ᱠᱟᱱᱟ ᱛᱚᱵᱮ, ᱦᱮᱸ? ᱦᱳᱭ᱾ ᱮᱸᱜᱟᱛ ᱟᱯᱟᱛ ᱪᱮᱛᱟᱱ ᱟᱨ ᱨᱮ᱾ ᱟᱢ ᱛᱤᱱᱟᱹᱜ ᱡᱳᱨ ᱮᱸᱜᱟᱛ ᱛᱮᱫ ᱮᱢ ᱥᱟᱯᱷᱟᱭᱟ, ᱢᱟᱱᱮ ᱵᱮᱥᱮᱢ ᱫᱚᱦᱚᱭᱟ, ᱩᱱᱤ ᱦᱚᱸ ᱩᱱᱟᱹᱜ ᱵᱮᱥᱮ ᱛᱟᱦᱮᱱᱟ᱾ ᱩᱱᱟᱹᱜ ᱵᱮᱥᱮ ᱛᱟᱦᱮᱱᱟᱭ, ᱩᱱᱟᱹᱜ ᱥᱚᱸᱫᱷᱟᱲᱮ ᱥᱚᱣᱟᱭ, ᱥᱮ ᱵᱟᱝᱟ? ᱦᱳᱭ᱾ ᱟᱨ ᱟᱢ ᱡᱩᱫᱤᱢ ᱪᱟᱯᱟᱫ ᱜᱤᱰᱤ ᱠᱟᱭᱟ ᱢᱤᱫ ᱫᱷᱟᱨᱮ ᱨᱮ, ᱛᱚᱵᱮ ᱫᱚ ᱚᱠᱟᱨᱮ ᱥᱚᱸᱫᱷᱟᱲ ᱫᱚ, ᱟᱢᱤᱡ ᱜᱤᱫᱽᱨᱟᱹ ᱦᱚᱸᱭ ᱡᱚᱸᱫᱽᱨᱟᱜᱼᱟ᱾ ᱟᱪᱪᱷᱟ, ᱟᱨ ᱢᱤᱫ ᱠᱟᱛᱷᱟ, ᱱᱤᱛᱟᱜ ᱠᱟᱛᱷᱟ ᱦᱩᱭᱩᱜ ᱠᱟᱱᱟ, ᱱᱤᱛᱚᱜ ᱫᱷᱚᱨᱟ ᱡᱚ, ᱫᱷᱚᱨᱟ ᱡᱚ, ᱟᱢ ᱥᱟᱢᱟᱝ ᱨᱮ ᱜᱤᱫᱽᱨᱟᱹ ᱤᱧᱤᱧ ᱤᱫᱤᱭᱮᱭᱟ, ᱦᱮᱸ? ᱤᱫᱤ ᱠᱟᱛᱮᱫ ᱵᱟᱨᱥᱤᱧ ᱜᱟᱱ ᱵᱟᱹᱧ ᱮᱢᱟᱢᱟ, ᱚᱠᱟ ᱞᱮᱠᱟᱢ ᱵᱩᱡᱷᱟᱹᱣᱟ? ᱨᱟᱜ ᱜᱚᱡ ᱩᱛᱟᱹᱨᱚᱜ ᱟᱹᱧ᱾ ᱦᱮᱸ? ᱨᱟᱜ ᱜᱚᱡ ᱩᱛᱟᱹᱨᱚᱜ ᱟᱹᱧ᱾ ᱨᱟᱜ ᱜᱚᱡ ᱩᱛᱟᱹᱨᱚᱜᱼᱟ? ᱦᱮᱸ᱾ ᱦᱮᱸ? ᱡᱮ ᱟᱹᱜᱩᱢ ᱢᱤᱛᱟᱹᱧᱟ ᱥᱮ ᱪᱮᱫ? ᱦᱳᱭ᱾ ᱦᱮᱸ? ᱦᱳᱭ᱾ ᱢᱮᱛᱟᱢᱟᱹᱧ ᱟᱹᱜᱩ ᱦᱚᱴᱚ ᱠᱟᱭ ᱢᱮ, ᱵᱚᱨᱚᱝ ᱚᱱᱟ ᱵᱚᱫᱚᱞ ᱛᱮ ᱡᱟᱦᱟᱱᱟᱜ ᱤᱫᱤ ᱢᱮ᱾ ᱟᱨ ᱵᱟᱠᱷᱟᱡ ᱫᱚᱢ ᱛᱟᱯᱟᱢᱟᱢ ᱥᱮ ᱪᱮᱫ? ᱛᱟᱯᱟᱢ ᱪᱮᱫ, ᱨᱟᱜ ᱜᱚᱡ ᱩᱛᱟᱹᱨᱚᱜ ᱟᱹᱧ᱾ ᱨᱟᱜ ᱜᱚᱡ ᱩᱛᱟᱹᱨᱚᱜ ᱟᱹᱧ᱾ ᱦᱮᱸ? ᱜᱤᱫᱽᱨᱟᱹ ᱵᱟᱹᱧ ᱧᱟᱢᱮ ᱠᱷᱟᱱ ᱫᱚ ᱱᱤᱛᱚᱜ ᱦᱩᱰᱤᱧ ᱦᱩᱰᱤᱧ ᱜᱤᱫᱽᱨᱟᱹ ᱫᱚ᱾ ᱦᱳᱭ᱾ ᱠᱷᱟᱹᱞᱤ ᱪᱤᱱᱛᱟᱹ ᱨᱮᱜᱤᱧ ᱛᱟᱦᱮᱱᱟ, ᱪᱮᱫ ᱮ ᱮᱢᱟᱭ ᱠᱟᱱᱟ, ᱪᱮᱫ ᱵᱟᱝᱟ, ᱚᱠᱟ ᱞᱮᱠᱟᱭ ᱫᱚᱦᱚᱭᱮ ᱠᱟᱱᱟ᱾ ᱚᱠᱟ ᱞᱮᱠᱟ, ᱢᱟᱱᱮ ᱪᱮᱫ ᱠᱚ ᱵᱚᱦᱚᱜ ᱨᱮ ᱢᱤᱫᱴᱤᱡ ᱴᱮᱱᱥᱚᱱ ᱦᱤᱡᱩᱜᱼᱟ᱾ ᱴᱮᱱᱥᱚᱱ ᱛᱟᱦᱮᱱᱟ, ᱡᱚᱢ ᱠᱮᱜᱼᱟᱭ, ᱵᱟᱭ ᱡᱚᱢ ᱠᱮᱜᱼᱟᱭ, ᱵᱟᱝ? ᱦᱳᱭ᱾ ᱛᱚ ᱚᱱᱟ ᱫᱚ ᱥᱟᱱᱟᱢ ᱠᱚᱜᱮ, ᱥᱟᱱᱟᱢ ᱠᱚ ᱡᱟᱦᱟᱸᱭ ᱠᱚᱨᱮᱱ ᱱᱟᱣᱟ ᱯᱮᱲᱟ ᱠᱚᱠᱚ ᱦᱮᱡ ᱟᱠᱟᱱᱟ, ᱩᱱᱠᱩ ᱫᱚ ᱚᱱᱠᱟ ᱜᱮᱠᱚ ᱵᱩᱡᱷᱟᱹᱣᱟ᱾ ᱪᱮᱫᱟᱜ ᱥᱮ ᱯᱩᱭᱞᱩ ᱢᱤᱫᱴᱟᱝ ᱦᱮᱡ ᱮᱱ ᱛᱟᱭᱚᱢ, ᱩᱱᱤ ᱟᱢ ᱦᱟᱸᱜ 10 ᱢᱟᱥ 10 ᱫᱤᱱ ᱚᱸᱰᱮ, ᱡᱟᱦᱟᱸ ᱠᱟᱛᱷᱟ ᱨᱮᱠᱚ ᱞᱟᱹᱭᱟ, 10 ᱢᱟᱥ ᱢᱟᱱᱮ ᱦᱚᱲᱢᱚ ᱵᱷᱤᱛᱤᱨ ᱨᱮᱢ ᱫᱚᱦᱚ ᱠᱟᱫᱮᱭᱟ, ᱞᱟᱡ ᱵᱷᱤᱛᱤᱨ ᱨᱮᱢ ᱫᱚᱦᱚ ᱠᱟᱫᱮᱭᱟ᱾ ᱦᱚᱲᱢᱚ ᱵᱷᱤᱛᱤᱨ ᱨᱮ ᱫᱚᱦᱚ ᱛᱟᱭᱚᱢ 10 ᱢᱟᱥ ᱪᱮᱫ ᱦᱚᱸ ᱦᱟᱸᱜ ᱚᱱᱠᱟ ᱵᱟᱢ ᱠᱟᱹᱢᱤ ᱠᱟᱜᱼᱟ᱾ ᱤᱱᱟᱹ ᱛᱟᱭᱚᱢ ᱩᱱᱤ ᱫᱷᱟᱹᱨᱛᱤ ᱯᱩᱨᱤ ᱛᱮ ᱦᱮᱡ ᱟᱠᱟᱱᱟᱭ᱾ ᱤᱱᱟᱹ ᱛᱟᱭᱚᱢ ᱡᱩᱫᱤ ᱚᱠᱟ ᱥᱮᱫᱚᱜ ᱠᱟᱱᱟᱭ ᱠᱤ ᱟᱫᱚᱜ ᱠᱟᱱᱟᱭ, ᱛᱤᱱᱟᱹᱜ ᱠᱚᱥᱴᱚ ᱵᱩᱡᱷᱟᱹᱜᱼᱟ, ᱥᱮ ᱵᱟᱝ? ᱟᱹᱰᱤ ᱠᱚᱥᱴᱚ ᱵᱩᱡᱷᱟᱹᱜᱼᱟ᱾ ᱛᱚ ᱱᱚᱜᱼᱚᱭ ᱱᱚᱝᱠᱟ ᱠᱟᱛᱷᱟ, ᱱᱚᱣᱟ ᱨᱮᱱᱟᱜ ᱮᱠᱥᱯᱤᱨᱤᱭᱮᱱᱥ ᱥᱮᱭᱟᱨ ᱥᱟᱱᱟ ᱠᱮᱫ ᱞᱤᱧᱟ᱾ ᱦᱳᱭ᱾ ᱛᱚ ᱯᱩᱭᱞᱩ ᱯᱩᱭᱞᱩ ᱚᱠᱟ ᱞᱮᱠᱟ ᱵᱩᱡᱷᱟᱹᱜ ᱠᱟᱱᱟ, ᱱᱚᱜᱼᱚᱭ ᱦᱟᱸᱜ 7 ᱫᱤᱱ ᱜᱮ ᱦᱩᱭᱱᱟ᱾ ᱦᱳᱭ᱾ ᱛᱚ ᱱᱚᱜᱼᱚᱭ ᱱᱚᱣᱟ ᱱᱤᱛ ᱵᱷᱤᱛᱤᱨ ᱛᱮᱜᱮ, ᱱᱚᱜᱼᱚᱭ 7 ᱫᱤᱱ ᱵᱷᱤᱛᱤᱨ ᱨᱮᱜᱮ ᱴᱷᱤᱠᱟᱹ ᱠᱮᱜᱼᱟ ᱵᱚᱱ, ᱟᱭᱳᱣᱟᱜ ᱟᱲᱟᱝ ᱵᱚᱱ ᱟᱸᱡᱚᱢ ᱠᱮᱜᱼᱟ, ᱚᱠᱟ ᱞᱮᱠᱟ ᱵᱩᱡᱷᱟᱹᱜ ᱠᱟᱱᱟ ᱜᱤᱫᱽᱨᱟᱹ ᱮᱸᱜᱟᱛ ᱛᱟᱭᱚᱢ, ᱚᱠᱟ ᱞᱮᱠᱟ ᱩᱱᱤ ᱥᱟᱞᱟᱜ ᱮ ᱨᱚᱯᱚᱲ ᱠᱟᱱᱟᱭ, ᱵᱟᱭ ᱨᱚᱯᱚᱲ ᱠᱟᱱᱟᱭ, ᱟᱨ ᱜᱤᱫᱽᱨᱟᱹ ᱵᱟᱭ ᱛᱟᱦᱮᱱ ᱠᱷᱟᱱ ᱚᱠᱟ ᱞᱮᱠᱟᱭ ᱵᱩᱡᱷᱟᱹᱣ ᱮᱱᱟ, ᱥᱟᱱᱟᱢ ᱞᱮᱠᱟᱱᱟᱜ ᱮᱴᱠᱮᱴᱚᱬᱮ ᱵᱚᱱ ᱵᱩᱡᱷᱟᱹᱣ ᱠᱮᱜᱼᱟ, ᱠᱟᱛᱷᱟ ᱠᱚᱵᱚᱱ ᱴᱷᱤᱠᱟᱹ ᱠᱮᱜᱼᱟ᱾ ᱦᱳᱭ᱾ ᱴᱷᱤᱠ ᱜᱮᱭᱟ ᱛᱚᱵᱮ, ᱛᱚ ᱱᱚᱝᱠᱟ ᱜᱮ ᱡᱚᱛᱚ ᱦᱚᱲ ᱜᱮᱠᱚ ᱵᱩᱡᱷᱟᱹᱣᱟ᱾ ᱟᱨ ᱱᱤᱱᱟᱹᱜ ᱠᱟᱛᱷᱟ ᱞᱤᱧ ᱞᱟᱹᱭᱟ, ᱱᱚᱜᱼᱚᱭ ᱜᱤᱫᱽᱨᱟᱹ ᱮᱸᱜᱟᱛ ᱟᱯᱟᱛ ᱮᱱ ᱛᱟᱭᱚᱢ ᱜᱮ ᱩᱱᱠᱩ ᱠᱚᱲᱟ ᱠᱩᱲᱤ ᱫᱚᱠᱚ ᱵᱩᱡᱷᱟᱹᱣ ᱫᱟᱲᱮᱭᱟᱜᱼᱟ ᱡᱮ ᱜᱤᱫᱽᱨᱟᱹ ᱪᱤᱠᱟᱹ ᱠᱚ ᱦᱟᱨᱟᱭᱮᱫ ᱠᱚᱣᱟ, ᱟᱵᱚᱨᱮᱱ ᱟᱭᱳ ᱵᱟᱵᱟ ᱛᱤᱱᱟᱹᱜ ᱠᱚ ᱠᱚᱥᱴᱚ ᱞᱮᱜᱼᱟ ᱟᱵᱚ ᱵᱟᱠᱷᱨᱟ᱾ ᱦᱳᱭ᱾ ᱩᱱ ᱡᱚᱠᱷᱟ ᱩᱛᱟᱹᱨ ᱠᱚ ᱴᱷᱤᱠᱟᱹ ᱧᱟᱢᱟ᱾ ᱚᱱᱟ ᱠᱷᱟᱹᱛᱤᱨ ᱟᱭᱳ ᱵᱟᱵᱟ ᱠᱚ ᱪᱮᱛᱟᱱ ᱨᱮ ᱱᱟᱦᱟᱪᱟᱨ ᱠᱚᱫᱚ ᱵᱟᱭ ᱴᱷᱤᱠ ᱠᱟᱱᱟᱭ, ᱵᱟᱹᱲᱤᱡ ᱠᱟᱹᱢᱤ ᱠᱚᱫᱚ ᱵᱟᱭ ᱴᱷᱤᱠ ᱠᱟᱱᱟᱭ, ᱥᱮ ᱵᱟᱝᱟ? ᱩᱱᱠᱩ ᱠᱚᱫᱚ ᱱᱤᱦᱟᱹᱛᱤ ᱡᱚᱛᱚᱱ ᱜᱮ ᱞᱟᱹᱠᱛᱤ ᱠᱟᱱᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾